ᱤᱥᱚᱨᱟ ᱥᱚᱱᱚᱛ ᱢᱩᱱᱫᱤᱞ ᱨᱮ᱾ ᱥᱩᱯᱨᱩᱛᱮ ᱠᱟᱹᱱᱟᱹᱧ ᱤᱧᱟᱜ ᱢᱚᱱ, ᱤᱥᱚᱨᱟ ᱥᱚᱱᱚᱛ ᱢᱩᱱᱫᱤᱞ ᱨᱮ᱾ ᱥᱩᱯᱨᱩᱛᱮ ᱠᱟᱹᱱᱟᱹᱧ ᱱᱚᱣᱟ ᱡᱤᱭᱚᱱ᱾ ᱤᱧᱟᱜ ᱜᱚᱴᱟ ᱢᱚᱱ ᱚᱱᱛᱚᱨ ᱛᱮ, ᱤᱧᱟᱜ ᱜᱚᱴᱟ ᱢᱚᱱ ᱚᱱᱛᱚᱨ ᱛᱮ, ᱟᱢᱟᱜ ᱜᱮ ᱥᱟᱨᱦᱟᱣ ᱦᱩᱭᱩᱜ ᱛᱟᱢᱟ, ᱟᱢᱟᱜ ᱜᱮ ᱥᱟᱨᱦᱟᱣ ᱦᱩᱭᱩᱜ ᱛᱟᱢᱟ᱾ ᱤᱥᱚᱨᱟ ᱥᱚᱱᱚᱛ ᱢᱩᱱᱫᱤᱞ ᱨᱮ ᱥᱩᱯᱨᱩᱛᱮ ᱠᱟᱹᱱᱟᱹᱧ ᱤᱧᱟᱜ ᱢᱚᱱ᱾ ᱤᱥᱚᱨᱟ ᱥᱚᱱᱚᱛ ᱢᱩᱱᱫᱤᱞ ᱨᱮ ᱥᱩᱯᱨᱩᱛᱮ ᱠᱟᱹᱱᱟᱹᱧ ᱱᱚᱣᱟ ᱡᱤᱭᱚᱱ᱾ ᱛᱩᱞ ᱠᱮᱫᱟᱹᱧ ᱤᱧᱟᱜ ᱵᱟᱱᱟᱨ ᱛᱤ, ᱟᱢᱟᱜ ᱧᱩᱛᱩᱢᱤᱧ ᱫᱟᱲᱮ ᱜᱮ᱾ ᱛᱩᱞ ᱠᱮᱫᱟᱹᱧ ᱤᱧᱟᱜ ᱵᱟᱱᱟᱨ ᱛᱤ, ᱟᱢᱟᱜ ᱧᱩᱛᱩᱢᱤᱧ ᱫᱟᱲᱮ ᱜᱮ᱾ ᱤᱧᱟᱜ ᱜᱚᱴᱟ ᱢᱚᱱ ᱚᱱᱛᱚᱨ ᱥᱟᱨᱦᱟᱣ ᱦᱩᱭᱩᱜ ᱛᱟᱢᱟ᱾ ᱤᱥᱚᱨᱟᱜ ᱥᱚᱱᱚᱛ ᱢᱚᱱᱫᱤᱞ ᱨᱮ ᱥᱩᱨᱩᱛᱮ ᱠᱟᱹᱱᱟᱹᱧ ᱤᱧᱟᱹᱜ ᱢᱚᱱ᱾ ᱤᱥᱚᱨᱟᱜ ᱥᱚᱱᱚᱛ ᱢᱚᱱᱫᱤᱞ ᱨᱮ ᱥᱩᱨᱩᱛᱮ ᱠᱟᱹᱱᱟᱹᱧ ᱱᱚᱣᱟ ᱡᱤᱭᱚᱱ᱾ ᱤᱧᱨᱮᱱ ᱤᱥᱚᱨ, ᱤᱧᱨᱮᱱ ᱜᱚᱲᱚᱭᱤᱡ, ᱟᱢᱟᱜ ᱠᱟᱛᱷᱟ ᱜᱮ ᱤᱧᱟᱹᱜ ᱢᱟᱨᱥᱟᱞ᱾ ᱤᱧᱨᱮᱱ ᱤᱥᱚᱨ, ᱤᱧᱨᱮᱱ ᱜᱚᱲᱚᱭᱤᱡ, ᱟᱢᱟᱜ ᱠᱟᱛᱷᱟ ᱜᱮ ᱤᱧᱟᱹᱜ ᱢᱟᱨᱥᱟᱞ᱾ ᱠᱟᱲᱟᱝ ᱧᱩᱛ ᱨᱮᱦᱚᱸ ᱢᱟᱨᱥᱟᱞᱟᱹᱧ ᱢᱮ, ᱠᱟᱲᱟᱝ ᱧᱩᱛ ᱨᱮᱦᱚᱸ ᱢᱟᱨᱥᱟᱞᱟᱹᱧ ᱢᱮ᱾ ᱟᱢᱟᱜ ᱜᱮ ᱥᱟᱨᱦᱟᱣ ᱦᱩᱭᱩᱜ ᱛᱟᱢᱟ, ᱟᱢᱟᱜ ᱜᱮ ᱥᱟᱨᱦᱟᱣ ᱦᱩᱭᱩᱜ ᱛᱟᱢᱟ᱾ ᱤᱥᱚᱨᱟᱜ ᱥᱚᱱᱚᱛ ᱢᱚᱱᱫᱤᱞ ᱨᱮ ᱥᱩᱨᱩᱛᱮ ᱠᱟᱹᱱᱟᱹᱧ ᱤᱧᱟᱹᱜ ᱢᱚᱱ᱾ ᱤᱥᱚᱨᱟᱜ ᱥᱚᱱᱚᱛ ᱢᱚᱱᱫᱤᱞ ᱨᱮ ᱥᱩᱯᱨᱩᱛᱮ ᱠᱟᱹᱱᱟᱹᱧ ᱱᱚᱣᱟ ᱡᱤᱭᱚᱱ᱾ ᱤᱧᱟᱜ ᱜᱚᱴᱟ ᱢᱚᱱ ᱚᱱᱛᱚᱨ ᱛᱮ, ᱤᱧᱟᱜ ᱜᱚᱴᱟ ᱢᱚᱱ ᱚᱱᱛᱚᱨ ᱛᱮ, ᱟᱢᱟᱜ ᱜᱮ ᱥᱟᱨᱦᱟᱣ ᱦᱩᱭᱩᱜ ᱛᱟᱢᱟ, ᱟᱢᱟᱜ ᱜᱮ ᱥᱟᱨᱦᱟᱣ ᱦᱩᱭᱩᱜ ᱛᱟᱢᱟ᱾ ᱤᱥᱚᱨᱟᱜ ᱥᱚᱱᱚᱛ ᱢᱩᱱᱫᱤᱞ ᱨᱮ ᱥᱩᱯᱨᱩᱛᱮ ᱠᱟᱹᱱᱟᱹᱧ ᱧᱟᱢᱚᱜ᱾ ᱤᱥᱚᱨᱟᱜ ᱥᱚᱱᱚᱛ ᱢᱩᱱᱫᱤᱞ ᱨᱮ ᱥᱩᱯᱨᱩᱛᱮ ᱠᱟᱹᱱᱟᱹᱧ ᱱᱚᱣᱟ ᱡᱤᱭᱚᱱ᱾ ᱯᱨᱚᱵᱷᱩ ᱡᱤᱥᱩ ᱢᱟᱹᱥᱤ ᱧᱩᱛᱩᱢ ᱛᱮ ᱟᱯᱮ ᱡᱚᱛᱚ ᱠᱚ ᱡᱚᱦᱟᱨ᱾ ᱛᱮᱦᱮᱧ ᱫᱚ ᱯᱟᱥᱮᱡ ᱢᱤᱫᱴᱮᱡ ᱱᱟᱣᱟ ᱡᱟᱭᱜᱟ ᱨᱮᱯᱮ ᱧᱮᱞᱮᱧ ᱠᱟᱱᱟ᱾ ᱱᱚᱣᱟ ᱫᱚ ᱱᱟᱣᱟ ᱡᱟᱭᱜᱟ ᱫᱚ ᱵᱟᱝ ᱠᱟᱱᱟ, ᱤᱧ ᱞᱟᱹᱜᱤᱫ ᱫᱚ ᱢᱤᱫᱴᱮᱡ ᱢᱟᱨᱮ ᱡᱟᱭᱜᱟ ᱠᱟᱱᱟ᱾ ᱫᱩᱢᱠᱟᱹ ᱥᱟᱱᱛᱟᱞ ᱯᱟᱨᱜᱟᱱᱟ ᱛᱮᱧ ᱦᱮᱡ ᱟᱠᱟᱱᱟ ᱟᱨ ᱡᱚᱛᱚ ᱜᱷᱟᱨᱚᱸᱡᱽ ᱨᱮᱱ ᱡᱚᱛᱚ ᱞᱮ ᱦᱮᱡ ᱟᱠᱟᱱᱟ ᱟᱨ ᱟᱹᱰᱤ ᱛᱮ ᱟᱹᱰᱤ ᱠᱩᱥᱤ ᱨᱟᱹᱥᱠᱟᱹᱧ ᱟᱹᱭᱠᱟᱹᱣ ᱮᱫᱟ᱾ ᱛᱮᱦᱮᱧ ᱱᱚᱰᱮ ᱢᱟᱥᱟᱱᱡᱳᱲ ᱰᱮᱢ ᱴᱷᱮᱱ ᱞᱮ ᱦᱮᱡ ᱟᱠᱟᱱᱟ ᱟᱨ ᱱᱚᱰᱮ ᱠᱷᱚᱱ ᱜᱮ ᱤᱥᱥᱚᱨᱟᱜ ᱢᱤᱫ ᱵᱟᱨ ᱠᱟᱛᱷᱟ ᱞᱟᱹᱭ ᱟᱵᱚᱱᱤᱧ ᱢᱮᱱᱮᱫ ᱠᱟᱱᱟ᱾ ᱟᱨ ᱱᱚᱰᱮ ᱯᱮ ᱧᱮᱞ ᱫᱟᱲᱮᱭᱟᱜ ᱠᱟᱱᱟ, ᱤᱧ ᱛᱟᱭᱚᱢ ᱥᱮᱫ ᱨᱮ ᱛᱤᱱᱟᱹᱜ ᱢᱚᱡᱽ ᱡᱟᱭᱜᱟ, ᱱᱚᱰᱮ ᱫᱟᱜ ᱧᱮᱞᱚᱜ ᱠᱟᱱᱟ, ᱵᱩᱨᱩ ᱠᱚ ᱧᱮᱞᱚᱜ ᱠᱟᱱᱟ᱾ ᱟᱨ ᱟᱭᱢᱟ ᱥᱮᱨᱮᱧ ᱠᱚᱨᱮ ᱦᱚᱸ ᱵᱚᱱ ᱟᱸᱡᱚᱢ ᱟᱠᱟᱫ ᱜᱮᱭᱟ ᱡᱮ ᱟᱵᱚᱣᱟᱜ ᱫᱤᱥᱚᱢ ᱫᱚ ᱫᱟᱨᱮ, ᱵᱩᱨᱩ, ᱱᱟᱹᱲᱤ, ᱜᱟᱰᱟ, ᱟᱨ ᱚᱱᱠᱟ ᱜᱮ ᱥᱟᱹᱨᱤ ᱜᱮ ᱟᱹᱰᱤ ᱛᱮᱫ ᱟᱹᱰᱤ ᱢᱚᱡᱽ ᱡᱟᱭᱜᱟ ᱠᱟᱱᱟ, ᱤᱥᱥᱚᱨ ᱵᱟᱵᱟᱭ ᱮᱢ ᱟᱠᱟᱫ ᱵᱚᱱᱟ᱾ ᱟᱫᱚ ᱫᱮᱞᱟ ᱵᱚᱱ ᱛᱮᱦᱮᱧ ᱥᱚᱥᱛᱚᱨ ᱨᱮᱱᱟᱝ ᱠᱟᱛᱷᱟ ᱥᱮᱫ ᱵᱚᱱ ᱪᱟᱞᱟᱜᱼᱟ᱾ ᱥᱚᱥᱛᱚᱨ ᱠᱷᱚᱱ ᱛᱮᱦᱮᱧ ᱵᱚᱱ ᱧᱮᱞᱟ ᱢᱟᱛᱷᱟᱭᱮ ᱚᱞ ᱟᱠᱟᱫ ᱵᱷᱟᱹᱜᱤ ᱥᱚᱢᱵᱟᱫ, ᱚᱱᱟ ᱨᱮᱱᱟᱝ 23 ᱦᱟᱹᱴᱤᱧ ᱟᱨ ᱚᱱᱟ 23 ᱠᱟᱹᱞᱤ ᱠᱷᱚᱱ 28 ᱠᱟᱹᱞᱤ ᱫᱷᱟᱹᱵᱤᱡ᱾ ᱱᱚᱰᱮᱭ ᱢᱮᱱᱮᱫ ᱠᱟᱱᱟ, ᱦᱟᱭ ᱟᱯᱮ ᱥᱚᱥᱛᱚᱨ ᱵᱟᱰᱟᱭ ᱠᱚ, ᱯᱷᱟᱹᱨᱤᱥᱤ ᱠᱚ ᱟᱨ ᱯᱷᱟᱹᱥᱤᱭᱟᱹᱨᱟ ᱠᱚᱫᱚ, ᱟᱯᱮ ᱫᱚ ᱴᱷᱤᱠ ᱞᱮᱠᱟᱜᱮ ᱯᱩᱫᱤᱱᱟ, ᱢᱩᱦᱨᱤ ᱟᱨ ᱡᱤᱨᱟᱹ ᱨᱮᱭᱟᱜ ᱵᱷᱟᱜᱽ ᱫᱚ 10 ᱦᱟᱹᱴᱤᱧ ᱨᱮᱭᱟᱜ ᱢᱤᱫ ᱦᱟᱹᱴᱤᱧ ᱜᱮ ᱤᱥᱥᱚᱨ ᱯᱮ ᱮᱢᱟᱭ ᱠᱟᱱᱟ, ᱢᱮᱱᱠᱷᱟᱱ ᱵᱤᱪᱟᱹᱨ, ᱢᱟᱭᱟ ᱟᱨ ᱯᱟᱹᱛᱭᱟᱹᱨ, ᱚᱠᱟᱴᱟᱜ ᱫᱚ ᱢᱚᱥᱮᱭᱟᱜ ᱟᱹᱱ ᱟᱹᱨᱤ ᱨᱮᱭᱟᱜ ᱟᱨᱦᱚᱸ ᱡᱟᱹᱨᱩᱲᱟᱜ ᱠᱚ ᱠᱟᱱ, ᱚᱱᱟ ᱫᱚᱯᱮ ᱵᱟᱹᱜᱤ ᱟᱴᱚᱣᱟᱜ ᱠᱟᱱᱟ᱾ ᱚᱱᱟᱛᱮ ᱞᱟᱦᱟ ᱛᱮᱭᱟᱜ ᱠᱚ ᱥᱟᱶ ᱥᱟᱶᱛᱮ ᱛᱟᱭᱚᱢᱟᱜ ᱠᱚᱦᱚᱸ ᱢᱟᱱᱟᱣ ᱞᱮᱠ ᱛᱟᱯᱮᱭᱟ᱾ ᱮ ᱠᱟᱬᱟ ᱠᱚ, ᱱᱚᱰᱮ ᱵᱚᱱ ᱧᱮᱞ ᱟᱹᱜᱩᱭᱮᱫᱟ, ᱯᱨᱚᱵᱷᱩ ᱡᱤᱥᱩ ᱢᱟᱹᱥᱤ ᱥᱚᱥᱛᱚᱨ ᱨᱮᱱ ᱩᱱᱠᱩ ᱟᱹᱭᱩᱨ ᱠᱚ ᱥᱚᱸᱜᱮ ᱮ ᱜᱟᱞᱢᱟᱨᱟᱜ ᱠᱟᱱᱟ ᱟᱨᱮ ᱱᱤᱥᱲᱟᱹᱣᱮᱫ ᱠᱚᱣᱟ᱾ ᱮᱱᱛᱮ ᱩᱱᱠᱩ ᱫᱚ ᱫᱷᱚᱨᱚᱢ ᱨᱮᱱᱟᱜ ᱚᱠᱟ ᱠᱟᱹᱢᱤ ᱠᱚ ᱩᱱᱠᱩ ᱠᱟᱹᱢᱤ ᱞᱮᱠ ᱠᱟᱱ, ᱚᱱᱟ ᱫᱚ ᱵᱟᱠᱚ ᱠᱟᱹᱢᱤ ᱟᱠᱟᱫᱟ᱾ ᱟᱫᱚ ᱚᱱᱟ ᱤᱭᱟᱹᱛᱮ ᱱᱚᱰᱮ ᱟᱨ ᱢᱤᱫ ᱫᱚ ᱢᱮᱱᱫᱟ, ᱮ ᱠᱟᱬᱟ ᱟᱹᱭᱩᱨ ᱠᱚ, ᱢᱤᱫᱴᱮᱱ ᱥᱤᱠᱲᱤᱡ ᱫᱚᱯᱮ ᱪᱷᱟᱠᱟᱣ ᱜᱤᱰᱤᱭᱮᱫᱮ ᱠᱟᱱᱟ, ᱜᱤᱰᱤᱭᱮᱫᱮᱭᱟ, ᱢᱮᱱᱠᱷᱟᱱ ᱩᱸᱴ ᱫᱚᱯᱮ ᱩᱫ ᱜᱚᱫ ᱠᱟᱭ ᱠᱟᱱᱟ᱾ ᱦᱟᱭ ᱟᱯᱮ ᱥᱚᱥᱛᱚᱨ ᱵᱟᱰᱟᱭ ᱠᱚ, ᱯᱷᱟᱹᱨᱤᱥᱤ ᱠᱚ ᱟᱨ ᱯᱷᱟᱹᱥᱤᱭᱟᱹᱨᱟ ᱠᱚᱫᱚ, ᱟᱯᱮ ᱫᱚ ᱛᱷᱟᱹᱨᱤ ᱵᱟᱹᱴᱤ ᱨᱮᱭᱟᱜ ᱵᱟᱦᱨᱮ ᱛᱮᱫ ᱜᱮᱯᱮ ᱥᱟᱯᱷᱟᱭᱮᱫᱟ, ᱢᱮᱱᱠᱷᱟᱱ ᱵᱷᱤᱛᱨᱤ ᱛᱮᱫ ᱫᱚ ᱞᱩᱞᱩᱴ ᱟᱨ ᱵᱤᱱ ᱥᱟᱢᱵᱲᱟᱣᱚᱜ ᱛᱮ ᱯᱮᱨᱮᱡ ᱜᱮᱭᱟ᱾ ᱟᱨ ᱤᱱᱟᱹ ᱛᱟᱭᱚᱢ ᱞᱟᱦᱟ ᱥᱮᱫ ᱡᱩᱫᱤ ᱵᱚᱱ ᱧᱮᱞ ᱞᱮᱠᱷᱟᱡ, 26 ᱠᱟᱹᱞᱤ ᱢᱮᱱᱫᱟ, ᱮ ᱠᱟᱬᱟ ᱯᱷᱟᱹᱨᱤᱥᱤ ᱠᱚ, ᱞᱟᱦᱟᱨᱮ ᱚᱱᱟ ᱨᱮᱭᱟᱜ ᱵᱷᱤᱛᱨᱤ ᱛᱮᱫ ᱥᱟᱯᱷᱟ ᱢᱟᱲᱟᱝ ᱯᱮ, ᱤᱱᱟᱹ ᱠᱷᱟᱱ ᱵᱟᱦᱨᱮ ᱥᱮᱫ ᱦᱚᱸ ᱥᱟᱯᱷᱟᱜᱼᱟ᱾ ᱤᱱᱟᱹ ᱛᱟᱭᱚᱢ ᱢᱮᱱᱫᱟ, ᱦᱟᱭ ᱟᱯᱮ ᱥᱚᱥᱛᱚᱨ ᱵᱟᱰᱟᱭ ᱠᱚ, ᱯᱷᱟᱹᱨᱤᱥᱤ ᱠᱚ ᱟᱨ ᱯᱷᱟᱹᱥᱤᱭᱟᱹᱨᱟ ᱠᱚᱫᱚ, ᱟᱯᱮ ᱫᱚ ᱪᱩᱱ ᱛᱮ ᱯᱚᱛᱟᱣ ᱟᱠᱟᱫ ᱛᱚᱯᱟ ᱞᱮᱠᱟᱱ ᱠᱚ ᱠᱟᱱᱟ ᱯᱮ᱾ ᱚᱱᱮ ᱚᱠᱟ ᱫᱚ ᱵᱟᱦᱨᱮ ᱢᱟ ᱢᱚᱡᱽ ᱜᱮ ᱧᱮᱞᱚᱜ ᱠᱟᱱ, ᱢᱮᱱᱠᱷᱟᱱ ᱵᱷᱤᱛᱨᱤ ᱫᱚ ᱜᱚᱡ ᱦᱚᱲᱟᱜ ᱡᱟᱝ ᱟᱨ ᱡᱚᱛᱚ ᱞᱮᱠᱟᱱ ᱢᱟᱹᱭᱞᱟᱹ ᱛᱮ ᱯᱮᱨᱮᱡ ᱜᱮᱭᱟ᱾ ᱚᱱᱠᱟ ᱜᱮ ᱟᱯᱮ ᱦᱚᱸ ᱵᱟᱦᱨᱮ ᱫᱚ ᱦᱚᱲ ᱠᱚ ᱴᱷᱮᱱ ᱫᱷᱚᱨᱚᱢ ᱯᱮ ᱧᱮᱞ ᱚᱪᱚᱜ ᱠᱟᱱᱟ, ᱢᱮᱱᱠᱷᱟᱱ ᱵᱷᱤᱛᱨᱤ ᱫᱚ ᱵᱟᱹᱲᱤᱡ ᱟᱨ ᱠᱟᱹᱭ ᱛᱮ ᱯᱮᱨᱮᱡ ᱜᱮᱛᱟ ᱯᱮᱭᱟ᱾ ᱫᱮᱞᱟ ᱵᱚᱱ ᱠᱚᱭ ᱡᱚᱝᱟ᱾ ᱮ ᱥᱮᱨᱢᱟ ᱵᱟᱵᱟ, ᱥᱟᱨᱦᱟᱣ ᱢᱮ ᱠᱟᱱᱟᱞᱮ ᱯᱨᱚᱵᱷᱩ, ᱮᱱᱛᱮ ᱟᱢᱟᱜ ᱠᱟᱛᱷᱟ ᱫᱚ ᱥᱟᱹᱨᱤ ᱜᱮᱭᱟ᱾ ᱟᱨ ᱟᱢᱟᱜ ᱠᱟᱛᱷᱟ ᱨᱮ ᱯᱨᱚᱵᱷᱩ, ᱟᱢ ᱫᱚ ᱥᱟᱹᱨᱤ ᱜᱮᱢ ᱨᱚᱲ ᱠᱟᱫᱟ᱾ ᱛᱮᱦᱮᱧ ᱱᱚᱣᱟ ᱠᱟᱛᱷᱟ ᱠᱷᱚᱡ ᱟᱞᱮ ᱢᱤᱢᱤᱫ ᱠᱚᱢ ᱪᱮᱫ ᱟᱞᱮᱭᱟ ᱯᱨᱚᱵᱷᱩ, ᱡᱮᱢᱚᱱ ᱱᱚᱣᱟ ᱠᱷᱚᱡ ᱡᱟᱦᱟᱱᱟᱜ ᱜᱮᱞᱮ ᱪᱮᱫ, ᱟᱞᱮᱭᱟᱜ ᱢᱚᱱᱮ ᱚᱱᱛᱚᱨ ᱨᱮ ᱱᱚᱣᱟ ᱞᱮ ᱜᱟᱰᱟᱣ ᱫᱟᱲᱮᱭᱟᱜ ᱟᱨ ᱱᱚᱣᱟ ᱟᱢᱟᱜ ᱠᱟᱛᱷᱟ ᱞᱮᱠᱟᱞᱮ ᱪᱟᱞᱟᱣ ᱫᱟᱲᱮᱭᱟᱜ᱾ ᱟᱨ ᱱᱚᱝᱠᱟᱱ ᱟᱹᱭᱩᱨ ᱠᱚ ᱞᱮ ᱵᱮᱱᱟᱜ, ᱠᱟᱬᱟ ᱫᱚ ᱵᱟᱝ, ᱡᱮᱢᱚᱱ ᱧᱮᱧᱮᱞ ᱟᱹᱭᱩᱨ ᱠᱚᱞᱮ ᱦᱩᱭᱩᱜ᱾ ᱟᱨ ᱪᱮᱫ ᱞᱮᱠᱟ ᱚᱠᱟ ᱟᱞᱮᱭᱟᱜ ᱡᱚᱥ ᱟᱨ ᱢᱚᱛᱞᱚᱵ ᱢᱮᱱᱟᱜ, ᱟᱞᱮ ᱨᱮᱱ ᱥᱟᱱᱛᱟᱞ ᱡᱟᱹᱛ ᱠᱚ, ᱥᱟᱱᱛᱟᱞ ᱥᱚᱢᱟᱡᱽ ᱠᱚ ᱥᱟᱹᱨᱤ ᱥᱚᱱᱚᱛ ᱥᱟᱱᱛᱟᱞ ᱥᱚᱢᱟᱡᱽ ᱥᱮᱫ ᱟᱹᱭᱩᱨ ᱨᱮᱱᱟᱝ ᱚᱠᱟ ᱞᱮ ᱜᱚᱴᱟᱣ ᱟᱠᱟᱫ, ᱯᱨᱚᱵᱷᱩ, ᱟᱢ ᱜᱮᱢ ᱜᱚᱲᱚ ᱟᱨᱮᱢ ᱵᱷᱚᱨ ᱟᱞᱮᱭᱟ᱾ ᱠᱚᱭ ᱠᱟᱫᱟᱞᱮ ᱡᱤᱥᱩ ᱢᱟᱹᱥᱤ ᱧᱩᱛᱩᱢ ᱛᱮ, ᱟᱢᱮᱱ᱾ ᱛᱚᱵᱮ ᱛᱮᱦᱮᱧ ᱱᱚᱣᱟ ᱥᱚᱥᱛᱚᱨ ᱨᱮᱵᱚᱱ ᱧᱮᱞ ᱠᱮᱫᱟ, ᱟᱨ ᱥᱚᱥᱛᱚᱨ ᱨᱮᱱᱟᱝ ᱠᱟᱛᱷᱟ ᱞᱮᱠᱟᱛᱮ ᱛᱮᱦᱮᱧ ᱡᱩᱫᱤ ᱵᱚᱦᱚᱜ ᱠᱟᱛᱷᱟᱧ ᱮᱢ, ᱛᱚᱵᱮ ᱛᱮᱦᱮᱧᱟᱜ ᱠᱟᱛᱷᱟ ᱫᱚᱧ ᱢᱮᱱᱟ ᱫᱷᱚᱨᱚᱢ ᱟᱨ ᱫᱷᱟᱹᱨᱛᱤ ᱡᱤᱵᱚᱱ᱾ ᱫᱷᱚᱨᱚᱢ ᱟᱨ ᱫᱷᱟᱹᱨᱛᱤ ᱡᱤᱵᱚᱱ ᱨᱮᱱᱟᱝ ᱯᱨᱚᱵᱷᱩ ᱡᱤᱥᱩᱭ ᱜᱟᱞᱢᱟᱨᱟᱜ ᱠᱟᱱᱟ᱾ ᱠᱟᱹᱴᱤᱡ ᱤᱧ ᱛᱟᱦᱮᱸ ᱠᱟᱱ ᱡᱚᱠᱷᱮᱡ ᱤᱧ ᱜᱚᱜᱚᱣᱟᱜ ᱢᱤᱫᱴᱮᱡ ᱵᱩᱞᱩᱝ, ᱢᱟᱹᱨᱤᱪ ᱟᱨ ᱢᱚᱥᱚᱞᱟ ᱨᱮᱱᱟᱝ ᱴᱩᱝᱠᱤ ᱛᱟᱦᱮᱸ ᱠᱟᱱ ᱛᱟᱭᱟ᱾ ᱟᱨ ᱚᱱᱟ ᱴᱩᱝᱠᱤ ᱨᱮᱫᱚ ᱡᱩᱫᱟᱹ ᱡᱩᱫᱟᱹ ᱠᱷᱩᱲᱯᱤ ᱛᱟᱦᱮᱸ ᱠᱟᱱᱟ᱾ ᱢᱤᱫᱴᱮᱡ ᱨᱮ ᱵᱩᱞᱩᱝ, ᱢᱤᱫᱴᱮᱡ ᱨᱮ ᱢᱚᱥᱚᱞᱟ, ᱢᱤᱫᱴᱮᱡ ᱨᱮ ᱥᱟᱥᱟᱝ, ᱢᱤᱫᱴᱮᱡ ᱨᱮ ᱢᱟᱹᱨᱤᱪ, ᱟᱨ ᱚᱱᱠᱟ ᱜᱮ᱾ ᱟᱨ ᱱᱚᱣᱟᱴᱟᱜ ᱠᱷᱩᱲᱯᱤ ᱨᱮᱱᱟᱝ ᱦᱟᱱᱟᱴᱟᱜ ᱠᱷᱩᱲᱯᱤ ᱨᱮ ᱵᱟᱝ ᱪᱟᱞᱟᱜ ᱡᱟᱹᱨᱩᱲᱟ, ᱟᱨ ᱡᱩᱫᱤ ᱢᱮᱥᱟᱞ ᱞᱮᱱᱠᱷᱟᱱ ᱚᱱᱟ ᱫᱚ ᱥᱟᱱᱟᱢ ᱜᱟᱲᱵᱟᱲᱟᱜᱼᱟ᱾ ᱟᱫᱚ ᱚᱱᱟ ᱤᱭᱟᱹᱛᱮ ᱚᱱᱟ ᱫᱚ ᱡᱮᱢᱚᱱ ᱡᱩᱫᱟᱹ ᱡᱩᱫᱟᱹ ᱵᱷᱮᱜᱟᱨ ᱜᱮ ᱛᱟᱦᱮᱱ᱾ ᱟᱫᱚ ᱟᱹᱰᱤ ᱟᱭᱢᱟ ᱫᱚᱢ ᱟᱵᱚ ᱦᱚᱸ ᱟᱵᱚᱣᱟᱜ ᱡᱤᱵᱚᱱ ᱨᱮ ᱱᱚᱜᱼᱚᱭ ᱱᱚᱝᱠᱟᱱ ᱡᱤᱵᱚᱱ ᱜᱮ ᱠᱷᱮᱢᱟᱣ ᱥᱟᱱᱟ ᱵᱚᱱᱟ᱾ ᱫᱷᱚᱨᱚᱢ ᱡᱤᱵᱚᱱ ᱫᱚ ᱡᱩᱫᱟᱹ ᱜᱮ ᱟᱨ ᱫᱷᱟᱹᱨᱛᱤ ᱨᱮᱭᱟᱜ ᱡᱤᱵᱚᱱ ᱫᱚ ᱡᱩᱫᱟᱹ ᱜᱮ᱾ ᱡᱮᱞᱮᱠᱟ ᱢᱤᱫᱴᱮᱱ ᱦᱚᱲ ᱡᱩᱫᱤ ᱫᱷᱚᱨᱚᱢ ᱡᱟᱭᱜᱟ ᱨᱮᱭ ᱥᱮᱱ ᱟᱠᱟᱱᱟ, ᱢᱤᱫᱴᱮᱡ ᱜᱤᱨᱡᱟᱹ ᱨᱮᱭ ᱥᱮᱱ ᱟᱠᱟᱱᱟ, ᱥᱮ ᱢᱤᱫᱴᱮᱡ ᱢᱚᱱᱫᱤᱨ ᱨᱮᱭ ᱥᱮᱱ ᱟᱠᱟᱱᱟ, ᱥᱮ ᱢᱤᱫᱴᱮᱱ ᱢᱚᱥᱡᱤᱫ ᱨᱮᱭ ᱥᱮᱱ ᱟᱠᱟᱱᱟ, ᱚᱸᱰᱮ ᱫᱚ ᱩᱱᱤᱭᱟᱜ ᱡᱤᱵᱚᱱ ᱫᱚ ᱟᱹᱰᱤ ᱫᱚᱥᱨᱟ ᱜᱮᱭᱟ᱾ ᱟᱹᱰᱤ ᱛᱮᱫ ᱵᱷᱚᱠᱛᱤ ᱥᱟᱞᱟᱜ, ᱟᱹᱰᱤ ᱵᱷᱟᱣ ᱵᱷᱚᱠᱛᱤ ᱥᱟᱞᱟᱜ ᱚᱸᱰᱮ ᱩᱱᱤ ᱫᱚᱭ ᱛᱟᱦᱮᱱᱟ᱾ ᱢᱮᱱᱠᱷᱟᱱ ᱤᱱᱤ ᱦᱚᱲ ᱜᱮ ᱡᱩᱫᱤ ᱛᱤᱨᱮ ᱜᱷᱟᱨᱚᱸᱡᱽ ᱨᱮᱭ ᱦᱮᱡ ᱮᱱᱟ, ᱩᱱᱤᱭᱟᱜ ᱪᱟᱞ ᱪᱚᱞᱚᱱ ᱛᱷᱚᱲᱟ ᱚᱸᱰᱮ ᱫᱚᱥᱨᱟ ᱜᱮᱢ ᱧᱮᱞᱟ᱾ ᱤᱱᱤ ᱦᱚᱲ ᱜᱮ ᱡᱩᱫᱤ ᱢᱤᱫᱴᱮᱡ ᱵᱤᱡᱽᱱᱮᱥ ᱪᱷᱮᱛᱨᱚ ᱨᱮ ᱪᱟᱞᱟᱣ ᱮᱱᱟ, ᱟᱭᱟᱜ ᱵᱤᱡᱽᱱᱮᱥ, ᱚᱸᱰᱮ ᱫᱚ ᱫᱚᱥᱨᱟ ᱜᱮ᱾ ᱛᱟᱨ ᱢᱟᱱᱮ ᱟᱵᱚᱣᱟᱜ ᱡᱤᱵᱚᱱ ᱦᱚᱸ ᱚᱱᱮ ᱚᱱᱠᱟ ᱜᱮ ᱠᱷᱩᱲᱯᱤ ᱠᱷᱩᱲᱯᱤ ᱡᱤᱵᱚᱱ ᱢᱮᱱᱟᱜ ᱛᱟᱵᱚᱱᱟ᱾ ᱱᱤᱛᱚᱜ ᱫᱚ ᱫᱷᱚᱨᱚᱢ ᱡᱟᱭᱜᱟ ᱨᱮ ᱢᱤᱱᱟᱹᱧᱟ, ᱛᱚᱵᱮ ᱟᱹᱰᱤ ᱫᱷᱚᱨᱚᱢ ᱦᱚᱲ ᱞᱮᱠᱟᱧ ᱧᱮᱞᱚᱜᱼᱟ᱾ ᱤᱱᱟᱹ ᱛᱟᱭᱚᱢ ᱜᱮ ᱡᱩᱫᱤ ᱮᱴᱟᱜ ᱡᱟᱭᱜᱟ ᱨᱮᱧ ᱪᱟᱞᱟᱜ ᱠᱟᱱᱟ, ᱚᱸᱰᱮ ᱫᱚ ᱤᱧᱟᱹᱜ ᱨᱩᱯ ᱤᱧ ᱵᱚᱫᱚᱞ ᱠᱮᱫᱟ᱾ ᱢᱤᱫᱴᱮᱱ ᱠᱟᱹᱦᱱᱤᱧ ᱟᱸᱡᱚᱢ ᱞᱮᱫᱟ ᱟᱹᱰᱤ ᱞᱟᱦᱟᱨᱮ, ᱢᱤᱫᱴᱮᱡ ᱯᱟᱥᱴᱚᱨ ᱜᱚᱜᱚ ᱟᱨ ᱯᱟᱥᱴᱚᱨ ᱵᱟᱵᱟᱣᱟᱜ᱾ ᱢᱤᱫ ᱫᱤᱱᱚᱜ ᱟᱪᱠᱟ ᱜᱮ ᱨᱳᱵᱵᱟᱨ ᱦᱤᱞᱳᱜ ᱯᱟᱥᱴᱚᱨ ᱜᱚᱜᱚ ᱫᱚ ᱞᱟᱹᱴᱩ ᱞᱟᱹᱴᱩ ᱥᱩᱴᱠᱮᱥ ᱟᱱᱛᱮ ᱜᱤᱨᱡᱟᱹ ᱚᱲᱟᱜ ᱛᱮ ᱦᱮᱡ ᱮᱱᱟ᱾ ᱟᱫᱚ ᱡᱚᱛᱚ ᱦᱚᱲ ᱜᱟᱞᱢᱟᱨᱟᱣ ᱠᱚ ᱮᱦᱚᱵ ᱮᱱᱟ, ᱦᱮᱸᱫᱟ ᱯᱟᱥᱴᱚᱨ ᱜᱚ, ᱯᱟᱥᱴᱚᱨ ᱵᱟᱵᱟ ᱫᱚ ᱡᱟᱦᱟᱸ ᱛᱮᱠᱤᱱ ᱪᱟᱞᱟᱜ ᱞᱟᱹᱜᱤᱫ ᱥᱮ ᱪᱮᱫ? ᱞᱟᱹᱴᱩ ᱞᱟᱹᱴᱩ ᱥᱩᱴᱠᱮᱥ ᱟᱱᱛᱮ ᱯᱟᱥᱴᱚᱨ ᱜᱚ ᱫᱚ ᱦᱮᱡ ᱟᱠᱟᱱᱟ᱾ ᱟᱫᱚ ᱡᱚᱛᱚ ᱦᱚᱲ ᱠᱚ ᱢᱮᱱᱫᱟ, "ᱵᱟᱝ, ᱵᱟᱛ ᱦᱚᱸᱞᱮ ᱵᱟᱰᱟᱭᱟ᱾" ᱛᱚᱵᱮ ᱥᱮᱥ ᱨᱮ ᱪᱟᱞᱟᱣ ᱠᱟᱛᱮ ᱯᱟᱥᱴᱚᱨ ᱜᱚᱜᱚ ᱠᱚ ᱠᱩᱞᱤ ᱠᱮᱫᱮᱭᱟ, "ᱦᱮᱸᱫᱟ ᱜᱚᱜᱚ, ᱚᱠᱟ ᱛᱮᱵᱮᱱ ᱪᱟᱞᱟᱜ ᱞᱟᱹᱜᱤᱫ?" ᱟᱫᱚ ᱢᱮᱱᱫᱟ, "ᱚᱠᱟ ᱛᱮᱦᱚᱸ ᱵᱟᱹᱞᱤᱧ ᱪᱟᱞᱟᱜᱼᱟ, ᱛᱤᱦᱤᱧ ᱠᱷᱚᱡ ᱫᱚᱧ ᱜᱚᱴᱟᱣ ᱠᱟᱫᱟ, ᱱᱚᱸᱰᱮ ᱜᱮᱞᱤᱧ ᱛᱟᱦᱮᱱᱟ ᱟᱹᱞᱤᱧ ᱫᱚ᱾" ᱟᱫᱚ ᱡᱚᱛᱚ ᱦᱚᱲ ᱠᱚ ᱦᱟᱦᱟᱲᱟᱭᱮᱱᱟ ᱠᱚ, ᱢᱮᱱᱫᱟ, "ᱪᱮᱫᱟᱜ ᱟᱫᱚ ᱜᱤᱨᱡᱟᱹ ᱚᱲᱟᱜ ᱨᱮᱫᱚ ᱪᱮᱫᱟᱜ ᱵᱮᱱ ᱛᱟᱦᱮᱱᱟ?" ᱟᱫᱚᱭ ᱢᱮᱱ ᱠᱮᱫᱟ, "ᱯᱟᱥᱴᱚᱨ ᱵᱟᱵᱟ ᱫᱚ ᱜᱤᱨᱡᱟᱹ ᱚᱲᱟᱜ ᱨᱮᱫᱚ ᱮᱠᱫᱚᱢ ᱥᱮᱨᱢᱟ ᱜᱚᱰᱮᱛ ᱞᱮᱠᱟᱭ ᱧᱮᱞᱚᱜᱼᱟ, ᱢᱮᱱᱠᱷᱟᱱ ᱱᱤᱭ ᱦᱚᱲ ᱜᱮ ᱜᱷᱟᱨᱚᱸᱡᱽ ᱨᱮᱫᱚ ᱮᱠᱫᱚᱢ ᱢᱤᱫᱴᱮᱡ ᱥᱚᱭᱛᱟᱱ ᱞᱮᱠᱟᱭ ᱧᱮᱞᱚᱜᱼᱟ᱾ ᱟᱫᱚ ᱚᱱᱟ ᱛᱮᱞᱤᱧ ᱜᱚᱴᱟᱣ ᱠᱟᱫᱟ ᱜᱤᱨᱡᱟᱹ ᱚᱲᱟᱜ ᱨᱮᱜᱮ ᱞᱤᱧ ᱛᱟᱦᱮᱱᱟ᱾" ᱱᱚᱣᱟ ᱫᱚ ᱢᱤᱫᱴᱮᱡ ᱢᱮᱱ ᱞᱮᱠᱷᱟᱡ ᱫᱚ ᱢᱤᱫᱴᱮᱡ ᱞᱟᱸᱫᱟ ᱠᱟᱛᱷᱟ ᱠᱟᱱᱟ, ᱥᱮ ᱢᱤᱫᱴᱮᱡ ᱞᱟᱸᱫᱟᱭ ᱞᱮᱠᱟᱱ ᱠᱟᱛᱷᱟ ᱠᱟᱱᱟ᱾ ᱢᱮᱱᱠᱷᱟᱡ ᱟᱹᱰᱤ ᱟᱭᱢᱟ ᱥᱚᱢᱚᱭ ᱫᱚ ᱟᱵᱚᱣᱟᱜ ᱡᱤᱵᱚᱱ ᱦᱚᱸ ᱱᱚᱝᱠᱟ ᱜᱮ ᱛᱟᱦᱮᱱ ᱠᱟᱱᱟ᱾ ᱟᱵᱚᱣᱟᱜ ᱡᱤᱵᱚᱱ ᱦᱚᱸ ᱱᱚᱝᱠᱟ ᱜᱮ ᱛᱟᱦᱮᱱ ᱠᱟᱱᱟ ᱡᱮ ᱚᱲᱟᱜ ᱨᱮᱫᱚ ᱫᱚᱥᱨᱟ ᱟᱨ ᱜᱤᱨᱡᱟᱹ ᱚᱲᱟᱜ ᱨᱮᱫᱚ ᱫᱚᱥᱨᱟ᱾ ᱢᱮᱱᱠᱷᱟᱡ ᱱᱚᱰᱮ ᱯᱨᱚᱵᱷᱩ ᱡᱤᱥᱩ ᱢᱟᱹᱥᱤ ᱢᱮᱱ ᱮᱫᱟ, ᱟᱵᱚᱣᱟᱜ ᱫᱷᱟᱹᱨᱛᱤ ᱨᱮᱭᱟᱜ ᱡᱤᱵᱚᱱ ᱟᱨ ᱟᱵᱚᱣᱟᱜ ᱫᱷᱚᱨᱚᱢ ᱡᱤᱵᱚᱱ ᱫᱚ ᱡᱮᱢᱚᱱ ᱵᱟᱱᱟᱨ ᱜᱮ ᱥᱚᱱᱚᱛ ᱜᱮ ᱛᱟᱦᱮᱱ᱾ ᱯᱟᱹᱦᱤᱞ ᱯᱚᱭᱮᱱᱴ ᱵᱚᱱ ᱧᱮᱞ ᱞᱮᱠᱷᱟᱡ ᱱᱚᱰᱮ ᱢᱮᱱᱫᱟ, ᱤᱥᱥᱚᱨ ᱥᱟᱢᱟᱝ ᱨᱮ ᱫᱷᱚᱨᱚᱢ ᱟᱨ ᱫᱷᱟᱹᱨᱛᱤ ᱡᱤᱵᱚᱱ ᱵᱟᱱᱟᱨ ᱜᱮ ᱥᱚᱱᱚᱛ ᱜᱮᱭᱟ᱾ ᱢᱤᱫ ᱴᱷᱮᱱ ᱫᱚᱧ ᱥᱚᱱᱚᱛ ᱟᱨ ᱢᱤᱫ ᱴᱷᱮᱱ ᱫᱚ ᱵᱮᱥᱚᱱᱚᱛ ᱤᱧ ᱵᱮᱵᱚᱦᱟᱨ, ᱚᱱᱠᱟ ᱫᱚ ᱵᱟᱝ᱾ ᱵᱟᱱᱟᱨ ᱡᱟᱭᱜᱟ ᱨᱮᱜᱮ ᱤᱧ ᱫᱚ ᱤᱥᱥᱚᱨ ᱵᱚᱛᱚᱨ ᱥᱚᱸᱜᱮ ᱢᱤᱫᱴᱮᱡ ᱥᱚᱱᱚᱛ ᱡᱤᱵᱚᱱ ᱡᱮᱢᱚᱱᱤᱧ ᱠᱷᱮᱢᱟᱣ᱾ ᱟᱨ ᱚᱱᱟ ᱛᱮᱜᱮ ᱱᱚᱰᱮ 23 ᱠᱟᱹᱞᱤ ᱨᱮ ᱢᱮᱱᱫᱟ, ᱦᱟᱭ ᱟᱯᱮ ᱥᱚᱥᱛᱚᱨ ᱵᱟᱰᱟᱭ ᱠᱚ, ᱯᱷᱟᱹᱨᱤᱥᱤ ᱠᱚ ᱟᱨ ᱯᱷᱟᱹᱥᱤᱭᱟᱹᱨᱟ ᱠᱚᱫᱚ, ᱟᱯᱮ ᱫᱚ ᱴᱷᱤᱠ ᱞᱮᱠᱟ ᱜᱮ ᱯᱩᱫᱤᱱᱟ, ᱢᱩᱦᱨᱤ ᱟᱨ ᱡᱤᱨᱟᱹ ᱨᱮᱭᱟᱜ ᱵᱷᱟᱜᱽ ᱫᱚ 10 ᱦᱟᱹᱴᱤᱧ ᱨᱮᱭᱟᱜ ᱢᱤᱫ ᱦᱟᱹᱴᱤᱧ ᱤᱥᱥᱚᱨ ᱯᱮ ᱮᱢᱟᱭ ᱠᱟᱱᱟ, ᱢᱮᱱᱠᱷᱟᱱ ᱵᱤᱪᱟᱹᱨ, ᱢᱟᱭᱟ ᱟᱨ ᱯᱟᱹᱛᱭᱟᱹᱨ, ᱚᱠᱟᱴᱟᱜ ᱫᱚ ᱢᱚᱥᱮᱭᱟᱜ ᱟᱹᱱ ᱟᱹᱨᱤ ᱨᱮᱭᱟᱜ ᱟᱨᱦᱚᱸ ᱡᱟᱹᱨᱩᱲᱟᱱᱟᱜ ᱠᱟᱱ, ᱚᱱᱟ ᱫᱚᱯᱮ ᱵᱟᱹᱜᱤ ᱟᱴᱚᱣᱟᱜ ᱠᱟᱱᱟ᱾ ᱱᱚᱰᱮ ᱢᱮᱱ ᱮᱫᱟ, ᱢᱤᱫᱴᱮᱱ ᱡᱤᱱᱤᱥ ᱨᱮᱫᱚ ᱟᱹᱰᱤ ᱛᱮᱫ ᱟᱹᱰᱤ ᱢᱚᱡᱽ, ᱫᱟᱥᱣᱟᱝᱥ ᱯᱮ ᱮᱢ ᱮᱫᱟ ᱥᱮ 10 ᱦᱤᱸᱥ ᱯᱮ ᱮᱢ ᱮᱫᱟ, ᱡᱤᱨᱟᱹ ᱨᱮᱱᱟᱝ ᱟᱨ ᱯᱩᱫᱤᱱᱟ ᱨᱮᱱᱟᱝ, ᱩᱱ ᱡᱚᱠᱷᱮᱡ ᱫᱚ ᱟᱹᱰᱤ ᱢᱚᱡᱽ᱾ ᱢᱮᱱᱠᱷᱟᱡ ᱤᱱᱤ ᱦᱚᱲ ᱜᱮ ᱛᱤᱨᱮ ᱵᱤᱪᱟᱹᱨ, ᱛᱤᱨᱮ ᱢᱟᱭᱟ ᱟᱨ ᱛᱤᱨᱮ ᱯᱟᱹᱛᱭᱟᱹᱨ ᱥᱮ ᱵᱤᱥᱣᱟᱥ ᱭᱳᱜᱽᱭᱚᱛᱟ, ᱩᱱ ᱡᱚᱠᱷᱮᱡ ᱫᱚ ᱩᱱᱤ ᱦᱚᱲ ᱜᱮ ᱫᱚᱥᱨᱟ ᱜᱮ ᱧᱮᱞᱚᱜ ᱠᱟᱱᱟ᱾ ᱱᱚᱰᱮ ᱵᱟᱨ ᱨᱚᱠᱚᱢ ᱡᱤᱵᱚᱱ᱾ ᱟᱨ ᱚᱱᱮ ᱚᱱᱟ ᱛᱮᱜᱮ ᱯᱨᱚᱵᱷᱩ ᱡᱤᱥᱩ ᱢᱟᱹᱥᱤ ᱱᱚᱰᱮ ᱫᱚᱭ ᱢᱮᱛᱟ ᱠᱚ ᱠᱟᱱᱟ, ᱦᱟᱭ ᱟᱯᱮ ᱥᱚᱥᱛᱚᱨ ᱵᱟᱰᱟᱭ ᱠᱚ, ᱮᱱᱛᱮ ᱢᱤᱫ ᱡᱟᱭᱜᱟ ᱨᱮᱫᱚ ᱫᱷᱚᱨᱚᱢ ᱞᱮᱠᱟ ᱯᱮ ᱪᱚᱞᱚᱱ ᱮᱫᱟ ᱟᱨ ᱢᱤᱫ ᱡᱟᱭᱜᱟ ᱨᱮᱫᱚ ᱵᱮᱫᱷᱚᱨᱚᱢ ᱯᱮ ᱪᱚᱞᱚᱱ ᱮᱫᱟ᱾ ᱢᱤᱫ ᱡᱟᱭᱜᱟ ᱨᱮᱫᱚ ᱟᱹᱰᱤ ᱫᱷᱚᱨᱚᱢ ᱦᱚᱲ ᱯᱮ ᱞᱮᱠᱷᱟᱜ ᱠᱟᱱᱟ ᱟᱨ ᱢᱤᱫ ᱡᱟᱭᱜᱟ ᱨᱮᱫᱚ ᱢᱚᱡᱽ ᱵᱤᱪᱟᱹᱨ ᱵᱟᱹᱱᱩᱜ ᱛᱟᱯᱮᱭᱟ, ᱢᱟᱭᱟ ᱵᱟᱹᱱᱩᱜ ᱛᱟᱯᱮᱭᱟ, ᱯᱟᱹᱛᱭᱟᱹᱨ ᱵᱟᱹᱱᱩᱜ ᱛᱟᱯᱮᱭᱟ᱾ ᱟᱨ ᱱᱚᱰᱮ ᱞᱟᱦᱟ ᱥᱮᱫ ᱢᱮᱱᱫᱟ, ᱚᱱᱟᱛᱮ ᱞᱟᱦᱟ ᱛᱮᱭᱟᱜ ᱠᱚ ᱥᱟᱶ ᱥᱟᱶᱛᱮ ᱛᱟᱭᱚᱢᱟᱜ ᱠᱚᱦᱚᱸ ᱢᱟᱱᱟᱣ ᱞᱮᱠ ᱠᱟᱱ ᱛᱟᱯᱮᱭᱟ᱾ ᱛᱚᱵᱮ ᱱᱚᱰᱮ ᱯᱟᱹᱦᱤᱞᱟᱜ ᱵᱚᱱ ᱧᱮᱞ ᱠᱮᱫᱟ ᱡᱮ ᱤᱥᱥᱚᱨ ᱥᱟᱢᱟᱝ ᱨᱮ ᱫᱷᱚᱨᱚᱢ ᱟᱨ ᱫᱷᱟᱹᱨᱛᱤ ᱡᱤᱵᱚᱱ ᱵᱟᱱᱟᱨ ᱜᱮ ᱥᱚᱱᱚᱛ ᱜᱮᱭᱟ᱾ ᱫᱚᱥᱟᱨᱟᱜ ᱡᱩᱫᱤ ᱵᱚᱱ ᱧᱮᱞ ᱞᱮᱠᱷᱟᱡ, ᱫᱚᱥᱟᱨᱟᱜ ᱫᱚ ᱱᱚᱰᱮ ᱢᱮᱱ ᱮᱫᱟ, ᱤᱥᱥᱚᱨ ᱵᱟᱵᱟ ᱫᱚ ᱫᱟᱱ ᱟᱨ ᱫᱟᱭᱟ ᱵᱟᱱᱟᱨ ᱜᱮ ᱠᱷᱚᱡᱚᱜ ᱠᱟᱱᱟ᱾ ᱯᱟᱹᱦᱤᱞ ᱥᱟᱢᱩᱭᱮᱞ ᱚᱱᱟ 15 ᱨᱮᱱᱟᱝ 22 ᱠᱟᱹᱞᱤ ᱨᱮᱵᱚᱱ ᱧᱮᱞ ᱞᱮᱠᱷᱟᱡ, ᱚᱸᱰᱮ ᱢᱮᱱᱫᱟ, ᱠᱷᱟᱱ ᱜᱮ ᱥᱟᱢᱩᱭᱮᱞ ᱫᱚᱭ ᱢᱮᱱ ᱠᱮᱫᱟ, ᱪᱮᱫ ᱯᱨᱚᱵᱷᱩ ᱫᱚ ᱡᱮᱨᱮᱫᱚᱜ ᱥᱟᱢᱟᱝᱚᱜ ᱠᱚ ᱟᱨ ᱫᱟᱲᱮ ᱠᱚᱭ ᱵᱟᱹᱥᱩᱛᱟ ᱠᱚ ᱠᱟᱱᱟ? ᱥᱮ ᱵᱚᱨᱚᱝ ᱪᱚᱝ ᱦᱚᱲ ᱯᱨᱚᱵᱷᱩᱣᱟᱜ ᱟᱲᱟᱝ ᱟᱸᱡᱚᱢ ᱛᱟᱭ, ᱦᱚᱲ ᱯᱨᱚᱵᱷᱩᱣᱟᱜ ᱟᱲᱟᱝ ᱠᱚ ᱟᱸᱡᱚᱢ ᱛᱟᱭᱮ ᱢᱮᱱ ᱡᱚᱝ ᱠᱟᱱᱟ? ᱦᱩᱠᱩᱢ ᱵᱟᱛᱟᱣ ᱫᱚ ᱫᱟᱲᱮ ᱠᱷᱚᱱ ᱥᱚᱨᱚᱥ ᱜᱮᱭᱟ, ᱟᱨ ᱦᱮᱛᱟᱣᱟᱜ ᱫᱚ ᱵᱷᱮᱰᱟ ᱠᱚᱣᱟᱜ ᱤᱛᱤᱞ ᱠᱷᱚᱱ ᱢᱟᱨᱟᱝ ᱜᱮᱭᱟ᱾ ᱛᱚᱵᱮ ᱱᱚᱰᱮ ᱵᱚᱱ ᱧᱮᱞ ᱮᱫᱟ, ᱯᱨᱚᱵᱷᱩ ᱫᱚ ᱮᱠᱮᱱ ᱱᱚᱣᱟ ᱫᱷᱚᱨᱚᱢ ᱡᱚᱠᱷᱮᱱ ᱜᱮ, ᱢᱤᱫᱴᱮᱱ ᱫᱷᱚᱨᱚᱢ ᱡᱚᱠᱷᱮᱱ ᱜᱮ ᱫᱷᱚᱨᱚᱢ ᱞᱮᱠᱟᱧ ᱧᱮᱞᱚᱜ, ᱟᱨ ᱵᱟᱹᱠᱤ ᱥᱚᱢᱚᱭ ᱨᱮᱫᱚ ᱡᱩᱫᱟᱹᱧ ᱧᱮᱞᱚᱜ, ᱚᱱᱟ ᱫᱚ ᱵᱟᱝ᱾ ᱥᱮ ᱱᱚᱰᱮ ᱦᱚᱸᱭ ᱢᱮᱱ ᱮᱫᱟ, ᱯᱨᱚᱵᱷᱩ ᱫᱚ ᱮᱠᱮᱱ ᱟᱵᱚᱣᱟᱜ ᱫᱟᱱ ᱫᱚ ᱵᱟᱭ ᱠᱷᱚᱡᱚᱜ ᱠᱟᱱᱟ᱾ ᱟᱹᱰᱤ ᱟᱭᱢᱟ ᱡᱟᱭᱜᱟ ᱨᱮ ᱱᱚᱝᱠᱟ ᱵᱚᱱ ᱧᱮᱞ ᱮᱫᱟ, ᱦᱚᱲ ᱫᱚ ᱫᱟᱱ ᱛᱮ ᱠᱚ ᱠᱩᱨᱩᱢᱩᱴᱩᱭᱟ, ᱡᱮᱢᱚᱱ ᱤᱥᱥᱚᱨ ᱠᱚ ᱠᱩᱥᱤ ᱦᱚᱪᱚᱭᱮ᱾ ᱚᱠᱟ ᱫᱚ ᱜᱤᱨᱡᱟᱹ ᱚᱲᱟᱜ ᱮ ᱵᱮᱱᱟᱣ ᱦᱚᱪᱚ ᱠᱮᱫᱟ, ᱚᱠᱟ ᱫᱚ ᱦᱩᱭ ᱫᱟᱲᱮᱭᱟᱜᱼᱟ ᱢᱚᱱᱫᱤᱨ ᱮ ᱵᱮᱱᱟᱣ ᱦᱚᱪᱚ ᱠᱮᱫᱟ, ᱥᱮ ᱟᱭᱢᱟ ᱨᱚᱠᱚᱢᱟᱜ ᱱᱚᱝᱠᱟᱱ ᱫᱟᱱ ᱮᱢ ᱠᱟᱛᱮ ᱢᱟᱱᱣᱟ ᱠᱚ ᱥᱟᱢᱟᱝ ᱨᱮ ᱟᱠᱚ ᱠᱚ ᱩᱫᱩᱜᱚᱜ ᱟᱨ ᱢᱟᱱᱣᱟ ᱠᱚ ᱥᱟᱢᱟᱝ ᱨᱮ ᱢᱤᱫᱴᱮᱡ ᱫᱷᱚᱨᱚᱢ ᱦᱚᱲ ᱠᱚ ᱞᱮᱠᱷᱟᱜ᱾ ᱢᱮᱱᱠᱷᱟᱡ ᱱᱚᱰᱮᱭ ᱢᱮᱱ ᱮᱫᱟ ᱥᱚᱥᱛᱚᱨ ᱨᱮᱫᱚ ᱚᱱᱟ ᱠᱷᱚᱱ ᱵᱟᱹᱲᱛᱤ ᱤᱥᱥᱚᱨ ᱵᱟᱵᱟ ᱫᱚ ᱪᱮᱫ ᱨᱮᱭ ᱠᱩᱥᱤᱜ ᱠᱟᱱᱟ? ᱱᱚᱣᱟ ᱨᱮᱭ ᱠᱩᱥᱤᱜᱼᱟ, ᱡᱮᱢᱚᱱ ᱢᱟᱱᱣᱟ ᱠᱚᱫᱚ ᱩᱱᱤᱭᱟᱜ ᱠᱟᱛᱷᱟ ᱠᱚ ᱵᱟᱹᱥᱩᱛᱟ, ᱩᱱᱤ ᱠᱚ ᱟᱸᱡᱚᱢᱟ, ᱟᱸᱡᱚᱢ ᱛᱟᱭ᱾ ᱟᱨ ᱚᱱᱟ ᱛᱮᱜᱮ ᱫᱚᱥᱟᱨ ᱯᱚᱭᱮᱱᱴ ᱱᱚᱰᱮ ᱵᱚᱱ ᱧᱮᱞ ᱠᱮᱫᱟ ᱡᱮ ᱤᱥᱥᱚᱨ ᱵᱟᱵᱟ ᱫᱚ ᱫᱟᱱ ᱟᱨ ᱫᱟᱭᱟ ᱵᱟᱱᱟᱨ ᱜᱮ ᱠᱷᱚᱡᱚᱜ ᱠᱟᱱᱟ᱾ ᱛᱮᱥᱟᱨ ᱯᱚᱭᱮᱱᱴ, ᱱᱚᱰᱮ ᱛᱮᱥᱟᱨ ᱯᱚᱭᱮᱱᱴ ᱵᱚᱱ ᱧᱮᱞ ᱞᱮᱠᱷᱟᱡ, ᱤᱥᱥᱚᱨ ᱵᱟᱵᱟ ᱫᱚ ᱵᱟᱦᱨᱮ ᱟᱨ ᱵᱷᱤᱛᱨᱤ ᱵᱟᱱᱟᱨ ᱜᱮ ᱥᱟᱯᱷᱟᱭ ᱠᱷᱚᱡᱚᱜ ᱠᱟᱱᱟ᱾ ᱵᱟᱦᱨᱮ ᱨᱮᱱᱟᱝ ᱢᱟᱱᱮ ᱫᱚ ᱚᱠᱟ ᱵᱟᱦᱨᱮ ᱠᱷᱚᱱ ᱟᱵᱚ ᱵᱚᱱ ᱧᱮᱞᱚᱜ, ᱟᱨ ᱵᱷᱤᱛᱨᱤ ᱨᱮᱱᱟᱝ ᱢᱟᱱᱮ ᱫᱚ ᱟᱵᱚ ᱚᱱᱛᱚᱨ᱾ ᱚᱱᱟ ᱛᱮᱜᱮ 25 ᱠᱟᱹᱞᱤ ᱠᱷᱚᱡ, 5 ᱠᱟᱹᱞᱤ ᱠᱷᱚᱡ ᱵᱚᱱ ᱯᱟᱲᱦᱟᱣ ᱞᱮᱠᱷᱟᱡ, ᱱᱚᱰᱮ ᱢᱮᱱᱫᱟ, ᱦᱟᱭ ᱟᱯᱮ ᱥᱚᱥᱛᱚᱨ ᱵᱟᱰᱟᱭ ᱠᱚ, ᱯᱷᱟᱹᱨᱤᱥᱤ ᱠᱚ ᱟᱨ ᱯᱷᱟᱹᱥᱤᱭᱟᱹᱨᱟ ᱠᱚᱫᱚ, ᱟᱯᱮ ᱫᱚ ᱛᱷᱟᱹᱨᱤ ᱵᱟᱹᱴᱤ ᱨᱮᱭᱟᱜ ᱵᱟᱦᱨᱮ ᱛᱮᱫ ᱜᱮᱯᱮ ᱥᱟᱯᱷᱟᱭᱮᱫᱟ, ᱢᱮᱱᱠᱷᱟᱡ ᱵᱷᱤᱛᱨᱤ ᱛᱮᱫ ᱫᱚ ᱞᱩᱞᱩᱴ ᱟᱨ ᱵᱤᱱ ᱥᱟᱢᱵᱲᱟᱣᱚᱜ ᱛᱮ ᱯᱮᱨᱮᱡ ᱜᱮᱭᱟ᱾ ᱱᱚᱰᱮ ᱦᱩᱫᱤᱥ ᱛᱟᱵᱚᱱ ᱯᱮ, ᱪᱮᱠᱟ ᱱᱚᱝᱠᱟ ᱦᱩᱭ ᱫᱟᱲᱮᱭᱟᱜᱼᱟ ᱡᱮ ᱵᱟᱦᱨᱮ ᱠᱷᱚᱱ ᱫᱚ ᱟᱹᱰᱤ ᱛᱮᱫ ᱟᱹᱰᱤ ᱢᱚᱡᱽ ᱵᱟᱹᱴᱤ ᱛᱷᱟᱹᱨᱤ ᱠᱚ ᱥᱟᱯᱷᱟᱣ ᱟᱠᱟᱫᱟ ᱟᱨ ᱵᱷᱤᱛᱨᱤ ᱫᱚ ᱢᱟᱹᱭᱞᱟᱹ ᱜᱮ? ᱚᱱᱠᱟᱱ ᱵᱟᱹᱴᱤ ᱛᱷᱟᱹᱨᱤ ᱨᱮ ᱡᱩᱫᱤ ᱡᱚᱢᱟᱜ ᱟᱢ ᱮᱢᱟᱢ ᱠᱷᱟᱡ, ᱪᱮᱫ ᱞᱮᱠᱟᱢ ᱨᱟᱹᱥᱠᱟᱹ ᱠᱚᱜᱼᱟ? ᱵᱟᱢ ᱨᱟᱹᱥᱠᱟᱹᱜᱼᱟ᱾ ᱚᱱᱠᱟ ᱜᱮ ᱯᱨᱚᱵᱷᱩ ᱦᱚᱸᱭ ᱢᱮᱱ ᱮᱫᱟ ᱡᱮ ᱟᱯᱮᱭᱟᱜ ᱡᱤᱵᱚᱱ ᱫᱚ ᱱᱚᱝᱠᱟᱣᱟ ᱡᱮ ᱵᱟᱦᱨᱮ ᱥᱮᱫ ᱫᱚ ᱟᱹᱰᱤ ᱥᱟᱯᱷᱟ ᱥᱟᱹᱯᱷᱤ ᱧᱮᱞᱚᱜᱼᱟ, ᱦᱚᱲ ᱠᱚ ᱧᱮᱞ ᱡᱟᱭᱜᱟ ᱨᱮᱫᱚ ᱟᱹᱰᱤ ᱛᱮᱫ ᱟᱹᱰᱤ ᱫᱷᱚᱨᱚᱢ ᱦᱚᱲ ᱞᱮᱠᱟ ᱯᱮ ᱪᱚᱞᱚᱱᱟ, ᱢᱮᱱᱠᱷᱟᱱ ᱤᱱᱟᱹ ᱡᱟᱭᱜᱟ ᱨᱮᱜᱮ ᱵᱷᱤᱛᱨᱤ ᱚᱱᱛᱚᱨ ᱨᱮᱫᱚ ᱵᱟᱹᱲᱤᱡᱟᱜ ᱛᱮ ᱯᱮᱨᱮᱡ ᱟᱠᱟᱱᱟ᱾ ᱪᱮᱫ ᱞᱮᱠᱟ ᱱᱚᱰᱮ ᱱᱚᱣᱟ ᱵᱟᱹᱴᱤ ᱛᱷᱟᱹᱨᱤ ᱵᱷᱤᱛᱨᱤ ᱡᱩᱫᱤ ᱢᱟᱹᱭᱞᱟᱹ ᱜᱮ ᱠᱷᱟᱱ, ᱚᱱᱟ ᱫᱚ ᱵᱟᱢ ᱠᱩᱥᱤᱭᱟᱜ, ᱚᱱᱠᱟ ᱜᱮ ᱤᱥᱥᱚᱨ ᱵᱟᱵᱟ ᱦᱚᱸ ᱟᱵᱚᱣᱟᱜ ᱡᱤᱵᱚᱱ ᱫᱚ ᱵᱟᱭ ᱠᱩᱥᱤᱭᱟᱜ ᱠᱟᱱᱟ᱾ ᱱᱚᱰᱮ ᱢᱮᱱᱫᱟ, ᱢᱮᱱᱠᱷᱟᱱ ᱵᱷᱤᱛᱨᱤ ᱛᱮᱫ ᱫᱚ ᱞᱩᱞᱩᱴ ᱟᱨ ᱵᱤᱱ ᱥᱟᱢᱵᱲᱟᱣᱚᱜ ᱛᱮ ᱯᱮᱨᱮᱡ ᱜᱮᱭᱟ᱾ ᱮ ᱠᱟᱬᱟ ᱯᱷᱟᱹᱨᱤᱥᱤ ᱠᱚ, ᱞᱟᱦᱟᱨᱮ ᱚᱱᱟ ᱨᱮᱭᱟᱜ ᱵᱷᱤᱛᱨᱤ ᱛᱮᱫ ᱥᱟᱯᱷᱟ ᱢᱟᱲᱟᱝ ᱯᱮ, ᱤᱱᱟᱹ ᱠᱷᱟᱱ ᱵᱟᱦᱨᱮ ᱥᱮᱡ ᱦᱚᱸ ᱥᱟᱯᱷᱟᱜᱼᱟ᱾ ᱵᱷᱤᱛᱨᱤ ᱨᱮᱭᱟᱜ ᱥᱟᱯᱷᱟ ᱢᱟᱲᱟᱝ ᱯᱮ, ᱤᱱᱟᱹ ᱠᱷᱟᱡ ᱵᱟᱦᱨᱮ ᱨᱮᱭᱟᱜ ᱦᱚᱸ ᱥᱟᱯᱷᱟᱜᱼᱟ᱾ ᱟᱵᱚ ᱫᱚ ᱱᱚᱝᱠᱟ ᱵᱚᱱ ᱦᱩᱫᱤᱥ ᱮᱫᱟ ᱡᱮ ᱵᱟᱦᱨᱮ ᱥᱮᱡ ᱥᱟᱯᱷᱟ ᱥᱟᱹᱯᱷᱤᱧ ᱩᱫᱩᱜ ᱞᱮᱱ ᱜᱮ, ᱵᱟᱦᱨᱮ ᱥᱮᱡ ᱦᱚᱲ ᱠᱚ ᱛᱟᱞᱟᱨᱮ ᱡᱩᱫᱤ ᱫᱷᱚᱨᱚᱢ ᱦᱚᱲ ᱞᱮᱠᱟᱧ ᱩᱫᱩᱜᱚᱜ, ᱛᱚᱵᱮ ᱫᱚ ᱟᱹᱰᱤ ᱵᱮᱥ᱾ ᱢᱮᱱᱠᱷᱟᱱ ᱤᱥᱥᱚᱨ ᱵᱟᱵᱟ ᱫᱚ ᱵᱟᱦᱨᱮ ᱨᱮᱱᱟᱝ ᱫᱚ ᱵᱟᱝ, ᱩᱱᱤ ᱫᱚ ᱵᱷᱤᱛᱨᱤ ᱨᱮᱱᱟᱝ ᱧᱮᱧᱮᱞ ᱤᱥᱥᱚᱨ ᱠᱟᱱᱟᱭ᱾ ᱟᱫᱚ ᱚᱱᱟ ᱤᱭᱟᱹᱛᱮ ᱟᱵᱚ ᱦᱚᱸ ᱡᱮᱢᱚᱱ ᱵᱷᱤᱛᱨᱤ ᱥᱟᱯᱷᱟ, ᱟᱵᱚᱣᱟᱜ ᱢᱚᱱᱮ ᱚᱱᱛᱚᱨ ᱡᱮᱢᱚᱱ ᱥᱟᱯᱷᱟ ᱵᱚᱱ ᱫᱚᱦᱚᱭ᱾ ᱱᱚᱰᱮ ᱢᱮᱱᱫᱟ, ᱮ ᱠᱟᱬᱟ ᱯᱷᱟᱹᱨᱤᱥᱤ ᱠᱚ, ᱞᱟᱦᱟᱨᱮ ᱚᱱᱟ ᱨᱮᱭᱟᱜ ᱵᱷᱤᱛᱨᱤ ᱛᱮᱫ ᱥᱟᱯᱷᱟᱭ ᱢᱟᱲᱟᱝ ᱯᱮ, ᱤᱱᱟᱹ ᱠᱷᱟᱱ ᱵᱟᱦᱨᱮ ᱥᱮᱡ ᱦᱚᱸ ᱥᱟᱯᱷᱟᱜᱼᱟ᱾ ᱵᱷᱤᱛᱨᱤ ᱥᱟᱯᱷᱟ ᱞᱮᱠᱷᱟᱡ ᱜᱮ ᱵᱟᱦᱨᱮ ᱦᱚᱸ ᱥᱟᱯᱷᱟᱜᱼᱟ᱾ ᱵᱷᱤᱛᱨᱤ ᱥᱟᱯᱷᱟ ᱞᱮᱠᱷᱟᱡ ᱜᱮ ᱵᱟᱦᱨᱮ ᱦᱚᱸ ᱥᱟᱯᱷᱟᱜᱼᱟ᱾ ᱟᱨ ᱢᱩᱪᱟᱹᱫ ᱵᱟᱨ ᱠᱟᱹᱞᱤ ᱨᱮᱵᱚᱱ ᱧᱮᱞᱟ, ᱦᱟᱭ ᱟᱯᱮ ᱥᱚᱥᱛᱚᱨ ᱵᱟᱰᱟᱭ ᱠᱚ, ᱯᱷᱟᱹᱨᱤᱥᱤ ᱠᱚ ᱟᱨ ᱯᱷᱟᱹᱥᱤᱭᱟᱹᱨᱟ ᱠᱚ ᱫᱚ, ᱟᱯᱮ ᱫᱚ ᱪᱩᱱ ᱛᱮ ᱯᱚᱛᱟᱣ ᱟᱠᱟᱫ ᱛᱚᱯᱟ ᱞᱮᱠᱟ ᱠᱚ ᱠᱟᱱᱟ ᱯᱮ᱾ ᱚᱱᱮ ᱚᱠᱟ ᱫᱚ ᱵᱟᱦᱨᱮ ᱢᱟ ᱢᱚᱡᱽ ᱜᱮ ᱧᱮᱞᱚᱜ ᱠᱟᱱ, ᱢᱮᱱᱠᱷᱟᱡ ᱵᱷᱤᱛᱨᱤ ᱫᱚ ᱜᱚᱡ ᱦᱚᱲᱟᱜ ᱡᱟᱝ ᱟᱨ ᱡᱚᱛᱚ ᱞᱮᱠᱟᱱᱟᱜ ᱢᱟᱹᱭᱞᱟᱹ ᱛᱮ ᱯᱮᱨᱮᱡ ᱟᱠᱟᱱᱟ᱾ ᱟᱫᱚ ᱱᱚᱣᱟ ᱵᱚᱱ ᱧᱮᱞ ᱠᱮᱫ ᱡᱮ ᱤᱥᱥᱚᱨ ᱵᱟᱵᱟ ᱫᱚ ᱵᱟᱦᱨᱮ ᱟᱨ ᱵᱷᱤᱛᱨᱤ ᱵᱟᱱᱟᱨ ᱜᱮ ᱥᱟᱯᱷᱟᱭ ᱠᱷᱚᱡᱚᱜ ᱠᱟᱱᱟ᱾ ᱯᱮᱭᱟ ᱡᱤᱱᱤᱥ ᱵᱚᱱ ᱧᱮᱞ ᱠᱮᱫᱟ᱾ ᱡᱚᱛᱚ ᱠᱷᱚᱡ ᱯᱟᱹᱦᱤᱞ ᱡᱤᱱᱤᱥ ᱵᱚᱱ ᱧᱮᱞ ᱠᱮᱫᱟ ᱡᱮ ᱤᱥᱥᱚᱨ ᱵᱟᱵᱟ ᱫᱚ ᱫᱷᱚᱨᱚᱢ ᱡᱤᱵᱚᱱ ᱟᱨ ᱟᱵᱚᱣᱟᱜ ᱫᱷᱟᱹᱨᱛᱤ ᱡᱤᱵᱚᱱ ᱵᱟᱱᱟᱨ ᱜᱮ ᱡᱮᱢᱚᱱ ᱥᱚᱱᱚᱛ ᱵᱚᱱ ᱦᱩᱭ ᱟᱹᱪᱩᱨ᱾ ᱫᱚᱥᱟᱨ ᱡᱤᱱᱤᱥ ᱵᱚᱱ ᱧᱮᱞ ᱠᱮᱫᱟ, ᱤᱥᱥᱚᱨ ᱵᱟᱵᱟ ᱟᱵᱚ ᱮᱠᱮᱱ ᱫᱟᱱ ᱢᱚᱛᱚ ᱫᱚ ᱵᱟᱝ, ᱫᱟᱱ ᱥᱟᱶ ᱥᱟᱶᱛᱮ ᱫᱟᱭᱟ ᱦᱚᱸᱭ ᱠᱷᱚᱡᱚᱜ ᱠᱟᱱᱟ᱾ ᱟᱨ ᱛᱮᱥᱟᱨ ᱡᱤᱱᱤᱥ ᱱᱚᱰᱮ ᱵᱚᱱ ᱧᱮᱞ ᱠᱮᱫᱟ, ᱤᱥᱥᱚᱨ ᱵᱟᱵᱟ ᱫᱚ ᱵᱟᱦᱨᱮ ᱟᱨ ᱵᱷᱤᱛᱨᱤ ᱵᱟᱱᱟᱨ ᱜᱮ ᱥᱟᱯᱷᱟᱭ ᱠᱷᱚᱡᱚᱜ ᱠᱟᱱᱟ᱾ ᱟᱫᱚ ᱫᱮᱞᱟ ᱵᱚᱱ ᱟᱵᱚ ᱡᱚᱛᱚ ᱠᱚ ᱡᱮᱢᱚᱱ ᱵᱟᱦᱨᱮ ᱟᱨ ᱵᱷᱤᱛᱨᱤ ᱡᱚᱛᱚ ᱥᱟᱯᱷᱟ ᱵᱚᱱ ᱛᱟᱦᱮᱱ᱾ ᱫᱮᱞᱟ ᱟᱵᱚ ᱡᱚᱛᱚ ᱡᱮᱢᱚᱱ ᱤᱥᱥᱚᱨ ᱠᱩᱥᱤ ᱚᱪᱚᱭᱮ ᱞᱮᱠᱟ ᱡᱤᱵᱚᱱ ᱵᱚᱱ ᱠᱷᱮᱢᱟᱣ᱾ ᱮᱠᱮᱱ ᱱᱚᱣᱟ ᱫᱷᱟᱹᱨᱛᱤ ᱨᱮ, ᱮᱠᱮᱱ ᱱᱚᱣᱟ ᱫᱷᱟᱹᱨᱛᱤ ᱥᱮᱭᱟᱜ ᱫᱚ ᱵᱟᱝ, ᱫᱷᱚᱨᱚᱢ ᱟᱨ ᱫᱷᱟᱹᱨᱛᱤ ᱡᱤᱵᱚᱱ ᱵᱟᱱᱟᱨ ᱜᱮ ᱡᱮᱢᱚᱱ ᱤᱥᱥᱚᱨ ᱠᱩᱥᱤ ᱚᱪᱚ ᱞᱮᱠᱟ ᱵᱚᱱ ᱠᱷᱮᱢᱟᱣ᱾ ᱟᱫᱚ ᱫᱮᱞᱟ ᱵᱚᱱ ᱤᱥᱥᱚᱨᱟᱜ ᱛᱤ ᱨᱮᱵᱚᱱ ᱡᱤᱢᱟᱹᱜᱼᱟ, ᱠᱚᱭ ᱡᱚᱝ ᱟᱵᱚᱱ ᱟᱨ ᱵᱚᱱ ᱠᱷᱚᱡᱚᱜᱼᱟ, ᱮ ᱯᱨᱚᱵᱷᱩ, ᱟᱢ ᱜᱮ ᱜᱚᱲᱚ ᱟᱞᱮ ᱢᱮ᱾ ᱮ ᱥᱮᱨᱢᱟ ᱵᱟᱵᱟ, ᱥᱟᱨᱦᱟᱣᱮᱫ ᱢᱮ ᱠᱟᱱᱟᱞᱮ, ᱮᱱᱛᱮ ᱯᱨᱚᱵᱷᱩ, ᱟᱢ ᱫᱚ ᱥᱟᱹᱨᱤ ᱤᱥᱥᱚᱨ ᱠᱟᱱᱟᱢ᱾ ᱮ ᱯᱨᱚᱵᱷᱩ, ᱵᱟᱰᱟᱭ ᱜᱮᱭᱟᱢ ᱟᱞᱮ ᱢᱟᱱᱣᱟ ᱫᱚ ᱟᱭᱢᱟ ᱠᱟᱹᱭ ᱵᱚᱝᱥᱚ ᱨᱮᱱ ᱠᱟᱱ ᱞᱮ ᱤᱭᱟᱹᱛᱮ, ᱟᱭᱢᱟ ᱨᱚᱠᱚᱢᱟᱜ ᱠᱟᱹᱭ ᱨᱮᱭᱟᱜ ᱥᱟᱱᱟ ᱠᱚ ᱟᱞᱮᱭᱟᱜ ᱡᱤᱵᱚᱱ ᱨᱮ ᱛᱟᱦᱮᱱ ᱠᱟᱱᱟ᱾ ᱢᱮᱱᱠᱷᱟᱱ ᱯᱨᱚᱵᱷᱩ, ᱛᱮᱦᱮᱧ ᱟᱢᱟᱜ ᱥᱚᱥᱛᱚᱨ ᱨᱮᱱᱟᱝ ᱠᱟᱛᱷᱟ ᱨᱮᱞᱮ ᱧᱮᱞ ᱟᱠᱟᱫᱟ, ᱯᱨᱚᱵᱷᱩ, ᱟᱢ ᱫᱚ ᱵᱟᱢ ᱵᱟᱹᱥᱩᱛᱟᱜ ᱠᱟᱱᱟ ᱱᱚᱝᱠᱟᱱᱟᱜ ᱡᱤᱱᱤᱥ ᱫᱚ᱾ ᱟᱞᱮᱭᱟᱜ ᱡᱤᱵᱚᱱ ᱫᱚ ᱡᱚᱛᱚ ᱡᱟᱭᱜᱟ ᱨᱮ ᱡᱮᱢᱚᱱ ᱢᱤᱫ ᱨᱚᱠᱚᱢ ᱡᱤᱵᱚᱱ ᱛᱟᱦᱮᱱ, ᱡᱚᱛᱚ ᱡᱟᱭᱜᱟ ᱨᱮ ᱡᱮᱢᱚᱱ ᱢᱤᱫᱴᱮᱡ ᱥᱚᱱᱚᱛ ᱡᱤᱵᱚᱱ ᱞᱮ ᱠᱷᱮᱢᱟᱣ, ᱚᱱᱟ ᱥᱟᱱᱟᱭᱮᱫ ᱢᱮ ᱠᱟᱱᱟ᱾ ᱟᱫᱚ ᱚᱱᱟ ᱤᱭᱟᱹᱛᱮ, ᱮ ᱯᱨᱚᱵᱷᱩ, ᱟᱢ ᱜᱮ ᱜᱚᱲᱚ ᱟᱞᱮ ᱢᱮ ᱢᱤᱫᱴᱮᱡ ᱥᱚᱱᱚᱛ ᱡᱤᱵᱚᱱ ᱠᱷᱮᱢᱟᱣ ᱞᱟᱹᱜᱤᱫ, ᱪᱟᱦᱮ ᱚᱱᱟ ᱫᱚ ᱜᱤᱨᱡᱟᱹ ᱨᱮ, ᱪᱟᱦᱮ ᱚᱱᱟ ᱫᱚ ᱜᱷᱟᱨᱚᱸᱡᱽ ᱨᱮ, ᱪᱟᱦᱮ ᱚᱱᱟ ᱫᱚ ᱥᱚᱢᱟᱡᱽ ᱨᱮ, ᱪᱟᱦᱮ ᱚᱱᱟ ᱫᱚ ᱵᱟᱡᱟᱨ ᱠᱚᱨᱮ, ᱡᱚᱛᱚ ᱡᱟᱭᱜᱟ ᱨᱮ ᱢᱤᱫᱴᱮᱡ ᱫᱷᱚᱨᱚᱢ ᱡᱤᱵᱚᱱ ᱞᱮ ᱠᱷᱮᱢᱟᱣ ᱫᱟᱲᱮᱭᱟᱜ᱾ ᱮ ᱯᱨᱚᱵᱷᱩ, ᱮᱠᱮᱱ ᱫᱟᱱ ᱢᱚᱛᱚ ᱫᱚ ᱵᱟᱝ, ᱡᱮᱢᱚᱱ ᱟᱞᱮᱭᱟᱜ ᱡᱤᱵᱚᱱ ᱛᱮ ᱫᱟᱭᱟ ᱟᱨ ᱟᱞᱮᱭᱟᱜ ᱡᱤᱵᱚᱱ ᱛᱮ ᱢᱟᱭᱟ ᱟᱨ ᱟᱞᱮᱭᱟᱜ ᱡᱤᱵᱚᱱ ᱛᱮ ᱯᱟᱹᱛᱭᱟᱹᱨ ᱞᱮ ᱥᱚᱫᱚᱨ ᱫᱟᱲᱮᱭᱟᱜ, ᱚᱱᱟ ᱞᱟᱹᱜᱤᱫ ᱯᱨᱚᱵᱷᱩ ᱟᱢ ᱜᱮᱢ ᱜᱚᱲᱚ ᱟᱞᱮᱭᱟ᱾ ᱟᱨ ᱚᱱᱟ ᱪᱷᱟᱰᱟ ᱠᱟᱛᱮ ᱞᱮ ᱠᱷᱚᱡᱚᱜ ᱠᱟᱱᱟ ᱯᱨᱚᱵᱷᱩ, ᱟᱞᱮᱭᱟᱜ ᱮᱠᱮᱱ ᱵᱟᱦᱨᱮ ᱥᱮᱡ ᱫᱚ ᱵᱟᱝ, ᱵᱷᱤᱛᱨᱤ ᱞᱮ ᱡᱮᱢᱚᱱ ᱞᱮ ᱥᱟᱯᱷᱟᱭ, ᱟᱞᱮᱭᱟᱜ ᱢᱚᱱᱮ ᱚᱱᱛᱚᱨ ᱡᱮᱢᱚᱱ ᱞᱮ ᱥᱟᱯᱷᱟᱭ᱾ ᱮ ᱯᱨᱚᱵᱷᱩ, ᱟᱢ ᱜᱮ ᱜᱚᱲᱚ ᱟᱞᱮ ᱢᱮ᱾ ᱡᱩᱫᱟᱹ ᱡᱩᱫᱟᱹ ᱡᱟᱭᱜᱟ ᱠᱷᱚᱡ ᱛᱮᱦᱮᱧ ᱞᱮ ᱧᱟᱯᱟᱢ ᱟᱠᱟᱱᱟ ᱯᱨᱚᱵᱷᱩ, ᱟᱞᱮᱭᱟᱜ ᱫᱤᱥᱚᱢ ᱵᱷᱚᱨᱟᱜ ᱢᱮ, ᱟᱞᱮᱨᱮᱱ ᱡᱟᱹᱛ ᱠᱚ ᱵᱷᱚᱨ ᱟᱠᱚ ᱢᱮ, ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱮᱢᱟᱞᱮᱢ᱾ ᱮ ᱯᱨᱚᱵᱷᱩ, ᱟᱢ ᱜᱮ ᱜᱚᱲᱚ ᱟᱞᱮ ᱢᱮ, ᱵᱷᱚᱨ ᱟᱞᱮ ᱢᱮ, ᱟᱨ ᱟᱢᱟᱜ ᱛᱤ ᱨᱮᱜᱮ ᱞᱮ ᱡᱤᱢᱟᱹᱜ ᱠᱟᱱᱟ᱾ ᱠᱚᱭ ᱠᱟᱫᱟᱞᱮ ᱡᱤᱥᱩ ᱢᱟᱹᱥᱤ ᱧᱩᱛᱩᱢ ᱛᱮ, ᱟᱢᱮᱱ, ᱟᱢᱮᱱ᱾ ᱟᱫᱚ ᱡᱚᱛᱚ ᱠᱚ ᱟᱨ ᱢᱤᱫ ᱫᱚᱢ ᱟᱹᱰᱤ ᱟᱭᱢᱟ ᱥᱟᱨᱦᱟᱣ ᱛᱮᱦᱮᱧ ᱯᱮ ᱡᱚᱲᱟᱣᱮᱱ ᱛᱟᱵᱚᱱ ᱱᱚᱣᱟ ᱞᱟᱹᱜᱤᱫ ᱛᱮ᱾ ᱟᱨᱦᱚᱸ ᱦᱤᱡᱩᱜ ᱠᱟᱱ ᱫᱤᱱ ᱨᱮ ᱱᱚᱝᱠᱟ ᱜᱮ ᱟᱨᱦᱚᱸ ᱡᱩᱫᱟᱹ ᱡᱩᱫᱟᱹ ᱡᱟᱭᱜᱟ ᱨᱮ ᱪᱟᱞᱟᱣ ᱠᱟᱛᱮ ᱟᱵᱚᱣᱟᱜ ᱫᱤᱥᱚᱢ ᱨᱮᱱᱟᱝ ᱢᱤᱫ ᱵᱟᱨ ᱡᱷᱟᱞᱚᱠ ᱦᱚᱸ ᱵᱚᱱ ᱡᱮᱢᱚᱱ ᱵᱚᱱ ᱧᱮᱞ ᱫᱟᱲᱮᱭᱟᱜ᱾ ᱥᱟᱹᱨᱤᱜᱮ ᱛᱤᱱᱟᱹᱜ ᱢᱚᱡᱽ ᱤᱥᱥᱚᱨ ᱵᱟᱵᱟ ᱫᱚ ᱱᱚᱜᱼᱚᱭ ᱱᱩᱱᱟᱹᱜ ᱢᱚᱡᱽ ᱥᱤᱨᱡᱚᱱᱮ ᱮᱢ ᱟᱠᱟᱫ ᱵᱚᱱᱟ, ᱟᱨ ᱱᱚᱣᱟ ᱥᱤᱨᱡᱚᱱ ᱪᱮᱫ ᱞᱮᱠᱟ ᱤᱥᱥᱚᱨᱮ ᱥᱟᱨᱦᱟᱣ ᱮᱫᱮ, ᱚᱱᱠᱟ ᱜᱮ ᱡᱮᱢᱚᱱ ᱟᱵᱚ ᱢᱟᱱᱣᱟ ᱠᱚᱦᱚᱸ ᱤᱥᱥᱚᱨ ᱵᱚᱱ ᱥᱟᱨᱦᱟᱣ ᱫᱟᱲᱮᱭᱟᱜᱼᱟ᱾ ᱟᱫᱚ ᱯᱨᱚᱵᱷᱩ ᱟᱯᱮ ᱡᱚᱛᱚ ᱠᱚᱭ ᱵᱷᱚᱨ ᱟᱯᱮ ᱢᱟ᱾ God bless you. ᱡᱤᱥᱩ ᱟᱢᱟᱜ ᱧᱩᱛᱩᱢ ᱤᱧᱟᱜ ᱟᱣᱛᱟᱝ ᱜᱟᱲ ᱠᱟᱱ, ᱟᱢᱤᱧ ᱥᱟᱨᱦᱟᱣ ᱥᱮᱨᱮᱧᱟ᱾ ᱡᱤᱥᱩ ᱟᱢᱟᱜ ᱧᱩᱛᱩᱢ ᱤᱧᱟᱜ ᱟᱣᱛᱟᱝ ᱜᱟᱲ ᱠᱟᱱ, ᱟᱢᱤᱧ ᱥᱟᱨᱦᱟᱣ ᱥᱮᱨᱮᱧᱟ᱾ ᱟᱢᱤᱧ ᱚᱬᱦᱮ ᱢᱮ, ᱟᱢᱤᱧ ᱥᱟᱨᱦᱟᱣ ᱥᱮᱨᱮᱧᱟ᱾ ᱟᱢᱤᱧ ᱚᱬᱦᱮ ᱢᱮ, ᱟᱢᱤᱧ ᱥᱟᱨᱦᱟᱣ ᱥᱮᱨᱮᱧᱟ᱾ ᱡᱤᱥᱩ ᱟᱢᱟᱜ ᱧᱩᱛᱩᱢ ᱤᱧᱟᱜ ᱟᱣᱛᱟᱝ ᱜᱟᱲ ᱠᱟᱱ, ᱟᱢᱤᱧ ᱥᱟᱨᱦᱟᱣ ᱥᱮᱨᱮᱧᱟ᱾ ᱡᱤᱥᱩ ᱟᱢᱟᱜ ᱧᱩᱛᱩᱢ ᱤᱧᱟᱜ ᱟᱣᱛᱟᱝ ᱜᱟᱲ ᱠᱟᱱ, ᱟᱢᱤᱧ ᱥᱟᱨᱦᱟᱣ ᱥᱮᱨᱮᱧᱟ᱾ ᱡᱮᱦᱳᱣᱟ ᱡᱤᱨᱮ, ᱯᱨᱚᱵᱷᱩ ᱜᱮ ᱤᱧᱮ ᱡᱩᱲᱟᱣᱟ᱾ ᱡᱮᱦᱳᱣᱟ ᱡᱤᱨᱮ, ᱯᱨᱚᱵᱷᱩ ᱜᱮ ᱤᱧᱮ ᱡᱩᱲᱟᱣᱟ᱾ ᱵᱟᱝ ᱤᱧ ᱠᱷᱩᱱᱴᱟᱜᱼᱟ, ᱦᱟᱫᱚᱥᱚᱜᱼᱟ, ᱵᱟᱝᱜᱤᱧ ᱦᱟᱫᱚᱥᱚᱜ, ᱵᱟᱝᱜᱤᱧ ᱦᱟᱫᱚᱥᱚᱜᱼᱟ, ᱵᱟᱝᱜᱤᱧ ᱦᱟᱫᱚᱥᱚᱜ᱾ ᱡᱤᱥᱩ ᱟᱢᱟᱜ ᱧᱩᱛᱩᱢ ᱤᱧᱟᱜ ᱟᱣᱛᱟᱱ ᱜᱟᱲ ᱠᱟᱱ, ᱟᱢᱤᱧ ᱥᱟᱨᱦᱟᱣ ᱥᱮᱨᱮᱧᱟ᱾ ᱡᱤᱥᱩ ᱟᱢᱟᱜ ᱧᱩᱛᱩᱢ ᱤᱧᱟᱜ ᱟᱣᱛᱟᱱ ᱜᱟᱲ ᱠᱟᱱ, ᱟᱢᱤᱧ ᱥᱟᱨᱦᱟᱣ ᱥᱮᱨᱮᱧᱟ᱾ ᱡᱮᱦᱳᱣᱟ ᱨᱩᱣᱟ ᱵᱩᱜᱤ ᱜᱩᱯᱤ ᱠᱟᱱᱟᱭ, ᱡᱮᱦᱳᱣᱟ ᱨᱩᱣᱟ ᱵᱩᱜᱤ ᱜᱩᱯᱤ ᱠᱟᱱᱟᱭ᱾ ᱵᱟᱝᱜᱤᱧ ᱰᱟᱸᱰᱤᱜᱼᱟ, ᱵᱟᱝᱜᱤᱧ ᱰᱟᱸᱰᱤᱜᱼᱟ, ᱵᱟᱝᱜᱤᱧ ᱰᱟᱸᱰᱤᱜᱼᱟ, ᱵᱟᱝᱜᱤᱧ ᱰᱟᱸᱰᱤᱜᱼᱟ᱾ ᱡᱤᱥᱩ ᱟᱢᱟᱜ ᱧᱩᱛᱩᱢ ᱤᱧᱟᱜ ᱟᱣᱛᱟᱱ ᱜᱟᱲ ᱠᱟᱱ, ᱟᱢᱤᱧ ᱥᱟᱨᱦᱟᱣ ᱥᱮᱨᱮᱧᱟ᱾ ᱡᱤᱥᱩ ᱟᱢᱟᱜ ᱧᱩᱛᱩᱢ ᱤᱧᱟᱜ ᱟᱣᱛᱟᱱ ᱜᱟᱲ ᱠᱟᱱ, ᱟᱢᱤᱧ ᱥᱟᱨᱦᱟᱣ ᱥᱮᱨᱮᱧᱟ᱾ ᱡᱮᱦᱳᱣᱟ ᱥᱟᱢᱢᱟ ᱡᱟᱣᱜᱮ ᱥᱚᱸᱜᱮ ᱛᱟᱦᱮᱱᱟ᱾ ᱡᱮᱦᱳᱣᱟ ᱥᱟᱢᱢᱟ ᱡᱟᱣᱜᱮ ᱥᱚᱸᱜᱮ ᱛᱟᱦᱮᱱᱟ᱾ ᱛᱟᱢ, ᱭᱤᱥᱩ ᱟᱢᱟᱜ ᱧᱩᱛᱩᱢ ᱤᱧᱟᱜ ᱟᱣᱛᱟᱱ ᱞᱟᱛᱟᱱ, ᱟᱢᱤᱧ ᱥᱟᱨᱦᱟᱣ ᱥᱮᱨᱮᱧᱟ᱾ ᱭᱤᱥᱩ ᱟᱢᱟᱜ ᱧᱩᱛᱩᱢ ᱤᱧᱟᱜ ᱟᱣᱛᱟᱱ ᱞᱟᱛᱟᱱ,